ᱯᱤᱴᱷᱟᱹ ᱵᱮᱱᱟᱣ ᱦᱩᱭᱩᱜ ᱞᱟᱹᱜᱤᱫ, ᱚᱱᱟ ᱪᱤᱠᱟᱹ ᱱᱚᱣᱟ ᱨᱮᱫᱚ ᱥᱤᱢ ᱡᱤᱞ ᱞᱮ ᱥᱤᱴᱤ ᱦᱚᱪᱚᱭᱮᱫᱟᱞᱮ, ᱪᱮᱫᱟᱜ ᱥᱮ ᱛᱮᱦᱮᱧ ᱟᱨ ᱢᱤᱫ ᱥᱮᱱ ᱪᱟᱞᱟᱣ ᱨᱮᱱᱟᱜ ᱢᱮᱱᱟᱜᱼᱟ᱾ ᱚᱱᱟ ᱪᱤᱠᱟᱹᱛᱮ ᱱᱚᱰᱮ ᱥᱤᱢ ᱡᱤᱞ ᱞᱮ ᱥᱤᱴᱤ ᱦᱚᱪᱚᱭᱮᱫᱟᱞᱮ, ᱮᱱᱠᱷᱟᱱ ᱞᱚᱜᱚᱱ ᱤᱥᱤᱱᱚᱜᱼᱟ᱾ ᱟᱨ ᱱᱚᱰᱮ ᱫᱚ ᱞᱚᱞᱚ ᱫᱟᱜ ᱞᱮ ᱞᱚᱞᱚ ᱦᱚᱪᱚᱭᱮᱫᱼᱟ ᱞᱮ᱾ ᱪᱚᱞᱚ᱾ ᱜᱚᱰ ᱟᱨ ᱡᱚᱦᱟᱨ ᱜᱮ ᱥᱟᱱᱟᱢ ᱠᱚ᱾ ᱛᱮᱦᱮᱧᱟᱜ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱩᱨᱩᱠᱩᱱᱤ ᱢᱩᱨᱢᱩ᱾ ᱟᱨ ᱥᱟᱱᱟᱢ ᱜᱟᱛᱮ ᱠᱚ, ᱤᱧ ᱯᱟᱥᱴᱟ ᱠᱷᱚᱱ ᱥᱟᱹᱜᱩᱱ ᱜᱚᱢᱦᱟ ᱯᱚᱨᱚᱵᱽ᱾ ᱟᱨ ᱟᱯᱮ ᱪᱮᱫ ᱞᱮᱠᱟ ᱯᱮ ᱜᱚᱢᱦᱟ ᱯᱮ ᱯᱟᱨᱟᱵᱚᱜ ᱠᱟᱱᱟ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱤᱧ ᱪᱮᱫ ᱞᱮᱠᱟᱧ ᱯᱟᱨᱟᱵᱚᱜ ᱠᱟᱱᱟ, ᱚᱱᱟ ᱟᱯᱮ ᱱᱚᱣᱟ ᱵᱷᱤᱰᱤᱭᱳ ᱫᱟᱨᱟᱭ ᱛᱤᱧ ᱫᱮᱠᱷᱟᱣ ᱟᱯᱮᱭᱟ᱾ ᱛᱚ ᱱᱤᱛᱚᱜ ᱫᱚ ᱢᱟᱢᱚ ᱚᱲᱟᱜ ᱨᱮ ᱢᱮᱱᱟᱜ ᱞᱮᱭᱟ᱾ ᱱᱤᱭᱟᱹ ᱢᱟᱲᱟᱝ ᱡᱟᱦᱟᱸ ᱤᱧᱟᱹᱜ ᱵᱷᱤᱰᱤᱭᱳ ᱯᱮ ᱧᱮᱞ ᱠᱮᱜᱼᱟ, ᱦᱮᱡ ᱮᱱᱟᱞᱮ ᱟᱹᱰᱤ ᱢᱚᱡᱽ ᱛᱮ, ᱵᱮᱥ ᱵᱮᱥ ᱛᱮᱜᱮ ᱞᱮ ᱥᱮᱴᱮᱨ ᱮᱱᱟᱞᱮ᱾ ᱟᱨ ᱱᱤᱛᱚᱜ ᱫᱚ ᱢᱟᱢᱚ ᱚᱲᱟᱜ ᱨᱮ ᱢᱮᱱᱟᱜ ᱞᱮᱭᱟ᱾ ᱟᱨ ᱢᱤᱫᱴᱮᱱ ᱢᱟᱢᱚ ᱚᱲᱟᱜ ᱦᱚᱸ ᱪᱟᱞᱟᱣ ᱨᱮᱱᱟᱜ ᱢᱮᱱᱟᱜᱼᱟ, ᱛᱚ ᱚᱱᱟ ᱦᱚᱸ ᱟᱯᱮ ᱠᱚ ᱥᱟᱞᱟᱜ ᱤᱧ ᱥᱮᱭᱟᱨᱟ, ᱫᱮᱠᱷᱟᱣ ᱟᱯᱮᱭᱟᱹᱧ᱾ ᱟᱨ ᱪᱚᱞᱚ ᱛᱚᱵᱮ, ᱟᱨ ᱯᱮ ᱧᱮᱞ ᱠᱮᱜᱼᱟ, ᱢᱟᱢᱤ ᱡᱤᱞ ᱤᱥᱤᱱ ᱠᱮᱜᱼᱟᱭ᱾ ᱢᱟᱢᱤ ᱛᱮᱞᱤᱧ ᱞᱤᱧ ᱤᱥᱤᱱ ᱠᱮᱜᱼᱟ ᱞᱤᱧ ᱡᱤᱞ ᱠᱚ᱾ ᱟᱨ ᱱᱤᱛᱚᱜ ᱢᱟᱢᱤ ᱯᱤᱴᱷᱟᱹᱭ ᱵᱮᱱᱟᱣ ᱮᱫᱟᱭ᱾ ᱟᱨ ᱤᱧ ᱩᱢ ᱮᱱᱟᱹᱧ ᱛᱚ, ᱟᱫᱚ ᱚᱱᱟ ᱪᱤᱠᱟᱹ ᱯᱤᱴᱷᱟᱹ ᱵᱟᱹᱧ ᱤᱥᱤᱱ ᱮᱫᱟ᱾ ᱛᱚ ᱱᱤᱛᱚᱜ ᱤᱧ ᱪᱟᱞᱟᱜ ᱠᱟᱱᱟ ᱢᱟᱢᱤ ᱴᱷᱮᱱ᱾ ᱟᱨ ᱪᱚᱞᱚᱧ ᱫᱮᱠᱷᱟᱣ ᱟᱯᱮ ᱠᱟᱱᱟ ᱪᱮᱫ ᱞᱮᱠᱟ ᱢᱟᱢᱤ ᱯᱤᱴᱷᱟᱹᱭ ᱤᱥᱤᱱᱮᱜᱼᱟᱭ᱾ ᱟᱨ ᱪᱚᱞᱚ ᱛᱚᱵᱮ ᱜᱚᱢᱦᱟ ᱯᱚᱨᱚᱵᱽ ᱵᱚᱱ ᱮᱱᱡᱚᱭ ᱞᱮᱜᱮ᱾ ᱪᱚᱞᱚ ᱫᱮᱠᱷᱟᱣ ᱟᱯᱮ ᱠᱟᱱᱟ ᱱᱩᱠᱩ ᱜᱤᱫᱽᱨᱟᱹ ᱚᱱᱟ ᱜᱮᱠᱚ ᱠᱷᱤᱞᱰᱩ ᱠᱟᱱᱟ ᱠᱚ᱾ ᱮᱢᱟ ᱜᱚᱰ ᱢᱮᱥᱮ, ᱮᱢᱟ ᱜᱚᱰ ᱢᱮᱥᱮ, ᱱᱚᱰᱮ ᱜᱚᱰ ᱢᱮᱥᱮ, ᱢᱮᱱ ᱢᱮ ᱥᱟᱹᱜᱩᱱ ᱜᱚᱢᱦᱟ ᱯᱚᱨᱚᱵᱽ᱾ ᱢᱮᱱ ᱢᱮ ᱥᱟᱹᱜᱩᱱ ᱜᱚᱢᱦᱟ ᱯᱚᱨᱚᱵᱽ᱾ ᱥᱟᱹᱜᱩᱱ ᱜᱚᱢᱦᱟ ᱯᱚᱨᱚᱵᱽ᱾ ᱜᱚᱢᱦᱟ ᱵᱟᱝᱟ ᱢᱟ, ᱜᱚᱢᱦᱟ᱾ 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 ᱚ, ᱯᱩᱪᱩ ᱯᱩᱪᱩ, ᱯᱩᱪᱩ ᱯᱩᱪᱩ᱾ ᱪᱚᱞᱚ ᱛᱚᱵᱮ ᱱᱤᱛᱚᱜ ᱢᱟᱢᱤ ᱪᱮᱫ ᱪᱤᱠᱟᱹᱭ ᱫᱮᱠᱷᱟᱣ ᱟᱯᱮᱭᱟᱹᱧ᱾ ᱦᱩᱭᱮᱱ ᱛᱚ ᱵᱟᱝᱟ ᱛᱚ? ᱢᱟᱢᱤ ᱴᱷᱤᱠ᱾ ᱦᱳᱭ᱾ ᱯᱩᱨᱟᱹ ᱥᱩᱡᱤ ᱞᱮᱠᱟ ᱜᱮ᱾ ᱢᱤᱫᱴᱮᱡ ᱪᱩᱞᱦᱟᱹ ᱨᱮᱜᱮ ᱞᱮ ᱵᱮᱱᱟᱣᱮᱫᱼᱟ ᱛᱚ, ᱢᱤᱫᱴᱮᱡ ᱪᱩᱞᱦᱟᱹ ᱨᱮᱜᱮ ᱞᱮ ᱵᱮᱱᱟᱣᱮᱫᱼᱟ ᱛᱚ, ᱚᱱᱟᱛᱮ ᱯᱟᱞᱮ ᱵᱤᱞᱚᱢᱚᱜᱼᱟ ᱚᱱᱟ ᱪᱮᱠᱟ᱾ ᱮᱱᱠᱷᱟᱱ ᱱᱚᱜᱼᱚᱭ ᱱᱚᱣᱟᱧ ᱤᱫᱤᱭᱮᱫᱼᱟ ᱦᱟᱥᱟ ᱨᱮ, ᱦᱟᱥᱟ ᱨᱮ ᱤᱧ ᱤᱫᱤᱭᱮᱫᱼᱟ᱾ ᱛᱚ ᱱᱚᱣᱟᱛᱮ ᱧᱮᱞ ᱞᱮᱜᱮ ᱪᱮᱫ ᱞᱮᱠᱟ ᱞᱮ ᱤᱥᱤᱱᱮᱜᱼᱟ᱾ ᱪᱚᱞᱚ᱾ ᱮ ᱢᱟ᱾ ᱚ, ᱚᱸᱰᱮ, ᱚᱸᱰᱮ ᱜᱮ? ᱥᱮ ᱚᱱᱛᱮ ᱚᱲᱟᱜ ᱵᱷᱤᱛᱤᱨ ᱨᱮ? ᱜᱟᱱᱚᱜ ᱜᱮᱭᱟ᱾ ᱚᱱᱟ ᱛᱚᱵᱮ ᱤᱫᱤ ᱢᱮ᱾ ᱦᱳᱭ᱾ ᱟᱫᱚ ᱦᱟᱯᱮ, ᱚᱱᱟ ᱢᱤᱫᱴᱮᱡ ᱫᱚ ᱤᱥᱤᱱ ᱞᱮᱱ ᱜᱮ᱾ ᱤᱥᱤᱱ ᱟᱠᱟᱱᱟ ᱛᱚ? ᱤᱥᱤᱱ ᱟᱠᱟᱱ ᱜᱮ᱾ ᱱᱚᱰᱮ ᱠᱚᱴᱟᱭ ᱢᱮ᱾ ᱚᱱᱟ ᱤᱭᱟᱹ ᱛᱮ, ᱦᱮᱸ᱾ ᱤᱧ ᱱᱚᱰᱮᱧ ᱟᱹᱜᱩ ᱠᱮᱜᱼᱟ᱾ ᱱᱚᱰᱮ ᱯᱤᱴᱷᱟᱹ ᱤᱥᱤᱱ ᱦᱩᱭᱩᱜ ᱠᱟᱱᱟ ᱱᱚᱣᱟ ᱜᱮᱥ ᱨᱮ, ᱟᱨ ᱢᱤᱫᱴᱮᱡ ᱫᱚ ᱦᱟᱸᱰᱮ ᱪᱩᱞᱦᱟᱹ ᱤᱥᱤᱱ ᱦᱩᱭᱩᱜ ᱠᱟᱱᱟ᱾ ᱪᱚᱞᱚ ᱛᱚᱵᱮ, ᱟᱨ ᱪᱚᱞᱚ ᱛᱚᱵᱮ ᱱᱤᱛᱚᱜ ᱢᱤᱫᱴᱮᱡ ᱞᱩᱠ ᱤᱧ ᱫᱮᱠᱷᱟᱣ ᱟᱯᱮ ᱠᱟᱱᱟ᱾ ᱛᱚ ᱱᱤᱛᱚᱜ ᱨᱮᱰᱤ ᱠᱟᱹᱱᱟᱹᱧ᱾ ᱱᱚᱜᱼᱚᱭ ᱛᱚᱨᱟ ᱯᱤᱴᱷᱟᱹ ᱤᱥᱤᱱ ᱟᱠᱟᱱᱟ᱾ ᱟᱨ ᱱᱤᱛᱚᱜ ᱡᱚᱢ ᱦᱩᱭᱩᱜᱼᱟ᱾ ᱦᱟᱭ ᱥᱟᱱᱟᱢ ᱜᱟᱛᱮ ᱠᱚ᱾ ᱟᱨ ᱱᱤᱛᱚᱜ ᱥᱟᱡᱟᱣ ᱠᱟᱱᱟᱞᱮ, ᱚᱱᱮ ᱞᱟᱹᱭᱮᱫ ᱛᱟᱦᱮᱱᱟ ᱥᱮ ᱢᱤᱫ ᱥᱮᱱ ᱪᱟᱞᱟᱣ ᱨᱮ ᱢᱮᱱᱟᱜᱼᱟ, ᱛᱚ ᱚᱱᱟ ᱪᱮᱠᱟ ᱥᱟᱡᱟᱣ ᱦᱩᱭ ᱠᱟᱱᱟ᱾ ᱛᱚ ᱪᱟᱞᱟᱜ ᱟᱞᱮ, ᱟᱫᱚ ᱪᱤᱠᱟᱹᱭᱮᱱᱟ ᱥᱮ ᱢᱟᱢᱚ ᱱᱤᱛᱚᱜ ᱮᱢᱟᱨᱡᱮᱱᱥᱤ ᱰᱤᱭᱩᱴᱤ ᱠᱚ ᱦᱚᱦᱚᱣᱟᱫᱮᱭᱟ᱾ ᱛᱚ ᱱᱤᱛᱚᱜ ᱪᱷᱟᱫᱽ ᱥᱮᱱᱤᱧ ᱦᱮᱡ ᱟᱠᱟᱱᱟ, ᱧᱮᱞ ᱯᱮ ᱧᱮᱞ ᱫᱟᱲᱮᱭᱟᱜ ᱠᱟᱱᱟ ᱪᱷᱟᱫᱽ ᱨᱮᱱᱟᱜ ᱥᱤᱱᱟᱨᱤ ᱠᱚ᱾ ᱟᱨ ᱚᱸᱰᱮ ᱵᱤᱴᱤ ᱛᱟᱹᱠᱤᱱ ᱠᱤᱱ ᱯᱷᱳᱴᱳ ᱥᱩᱴ ᱮᱫᱟ, ᱱᱤᱛᱚᱜ ᱵᱤᱴᱤ ᱵᱮᱠ ᱠᱮᱢᱮᱨᱟ ᱛᱤᱧ ᱫᱮᱠᱷᱟᱣ ᱟᱯᱮ ᱠᱟᱱᱟ ᱛᱤᱱᱟᱹᱜ ᱢᱚᱡᱽ ᱥᱤᱱ᱾ ᱧᱮᱞ ᱯᱮ᱾ ᱟᱞᱚᱢ ᱛᱷᱟᱹᱭᱟᱹᱭᱟ᱾ ᱱᱚᱰᱮ ᱠᱷᱚᱱ ᱦᱚᱸᱯᱮ ᱧᱮᱞ ᱫᱟᱲᱮᱭᱟᱜ ᱠᱟᱱᱟ ᱛᱤᱱᱟᱹᱜ ᱱᱟᱯᱟᱭ ᱥᱤᱱᱟᱨᱤ᱾ ᱢᱟᱢᱟ ᱛᱟᱹᱠᱤᱱ ᱰᱤᱭᱩᱴᱤ ᱠᱷᱚᱱ ᱠᱤᱱ ᱦᱮᱡ ᱮᱱᱟ, ᱟᱫᱚ ᱱᱟᱥᱮᱱᱟᱜ ᱯᱷᱨᱤ ᱠᱤᱱ ᱧᱟᱢ ᱠᱮᱜᱼᱟ, ᱟᱫᱚ ᱠᱤᱱ ᱞᱟᱹᱭ ᱠᱮᱜᱼᱟ, "ᱵᱟᱝᱟ, ᱪᱚᱞᱚ ᱵᱚᱱ ᱪᱟᱞᱟᱣ ᱦᱮᱡ ᱞᱮᱱ ᱜᱮ᱾" ᱮᱱᱠᱷᱟᱱ ᱚᱰᱚᱠ ᱮᱱᱟᱞᱮ᱾ ᱠᱮᱣᱚᱱᱡᱷᱚᱨ ᱠᱷᱚᱱ ᱠᱚᱨᱚᱧᱡᱤᱭᱟᱹ ᱞᱮ ᱪᱟᱞᱟᱜ ᱠᱟᱱᱟ᱾ ᱟᱫᱚ ᱦᱚᱨ ᱨᱮᱜᱮ ᱞᱮ ᱢᱮᱱᱟᱜ ᱞᱮᱭᱟ᱾ ᱛᱚ ᱱᱤᱛᱚᱜ ᱠᱚᱨᱚᱧᱡᱤᱭᱟᱹ ᱦᱚᱸᱞᱮ ᱥᱮᱴᱮᱨ ᱠᱮᱫᱟ, ᱢᱟᱢᱟ ᱛᱟᱹᱠᱤᱱ ᱚᱲᱟᱜ᱾ ᱛᱚ ᱚᱸᱰᱮ ᱵᱮᱥᱤ ᱵᱟᱹᱧ ᱦᱟᱛᱟᱣ ᱞᱮᱫᱟ, ᱡᱟᱦᱟᱸ ᱛᱤᱱᱟᱹᱜ ᱤᱧ ᱦᱟᱛᱟᱣ ᱠᱟᱜᱼᱟ ᱤᱱᱟᱹ ᱜᱮ ᱥᱮᱭᱟᱨ ᱟᱠᱟᱫ ᱯᱮᱭᱟᱹᱧ᱾ ᱢᱟᱢᱟ ᱛᱟᱠᱚ ᱚᱲᱟᱜ ᱥᱮᱴᱮᱨ ᱠᱟᱛᱮ ᱱᱚᱰᱮ ᱜᱤᱫᱽᱨᱟᱹ ᱠᱚᱠᱚ ᱮᱱᱮᱡ ᱵᱟᱲᱟᱭᱮᱫᱼᱟ᱾ ᱱᱚᱰᱮ ᱠᱷᱮᱞ ᱵᱟᱲᱟᱭᱮᱫᱼᱟ ᱠᱚ᱾ चॉकलेट खाओ। कोई चॉकलेट खाओ। ᱟᱨᱮ ᱵᱟᱹᱵᱩ᱾ दे, आओ मेरा दिया, आओ मेरा करे दे। ᱠᱷᱮᱞ ᱠᱟᱱᱟ ᱠᱚ᱾ दे, आओ मेरा करे दे। ᱢᱟᱢᱟ ᱛᱟᱠᱚ ᱴᱷᱮᱱ ᱡᱚᱢ ᱵᱟᱲᱟ ᱠᱟᱛᱮ ᱨᱩᱣᱟᱹᱲ ᱮᱱᱟᱞᱮ ᱱᱚᱜᱼᱚᱭ ᱛᱚᱨᱟ ᱠᱚᱨᱚᱧᱡᱤᱭᱟᱹ ᱵᱟᱡᱟᱨ᱾ ᱛᱚ ᱧᱮᱞ ᱦᱩᱭᱱᱟ ᱠᱚᱨᱚᱧᱡᱤᱭᱟᱹ ᱵᱟᱡᱟᱨ᱾ ᱟᱨ ᱱᱤᱛᱚᱜ ᱢᱤᱫᱴᱟᱝ ᱢᱚᱱᱫᱤᱨ ᱧᱟᱢᱚᱜᱼᱟ᱾ ᱛᱚ ᱚᱱᱟ ᱢᱚᱱᱫᱤᱨ ᱫᱚ ᱡᱟᱦᱟᱸ ᱵᱟᱲᱟᱭ ᱠᱮᱜᱼᱟᱹᱧ ᱡᱮ ᱡᱟᱦᱟᱸ ᱫᱳᱞ ᱯᱩᱨᱱᱤᱢᱟ ᱦᱩᱭᱩᱜᱼᱟ, ᱛᱚ ᱩᱱ ᱥᱚᱢᱚᱭ ᱱᱚᱰᱮ ᱢᱤᱫᱴᱮᱱ ᱢᱮᱞᱚᱱ ᱡᱟᱛᱨᱟ ᱢᱤᱫᱴᱮᱱ ᱦᱩᱭᱩᱜᱼᱟ᱾ ᱛᱚ ᱱᱚᱰᱮ ᱯᱩᱭᱞᱩ ᱠᱚ ᱵᱚᱸᱜᱟᱭᱟ, ᱤᱱᱟᱹ ᱯᱚᱨᱮ ᱟᱠᱚ ᱮᱨᱤᱭᱟ ᱨᱮ ᱵᱚᱸᱜᱟ ᱠᱚ ᱮᱦᱚᱵᱟ᱾ ᱛᱚ ᱚᱱᱛᱮ ᱠᱷᱚᱱ ᱨᱩᱣᱟᱹᱲ ᱠᱟᱛᱮ ᱫᱟᱠᱟ ᱠᱚ ᱡᱚᱢ ᱵᱟᱲᱟ ᱦᱩᱭᱱᱟ᱾ ᱛᱚ ᱫᱟᱠᱟ ᱠᱚ ᱡᱚᱢ ᱵᱟᱲᱟ ᱠᱟᱛᱮ ᱵᱟᱥ ᱞᱮ ᱴᱤᱠᱤᱴ ᱞᱟᱜᱼᱟ ᱞᱮ᱾ ᱛᱚ ᱚᱱᱟ ᱵᱟᱥ ᱛᱮ ᱞᱮ ᱵᱷᱩᱵᱽᱱᱮᱥᱚᱨ ᱞᱮ ᱨᱩᱣᱟᱹᱲ ᱦᱮᱡ ᱮᱱᱟ᱾ ᱛᱚ ᱱᱚᱰᱮ ᱵᱟᱥ ᱨᱮ ᱥᱟᱢᱟᱱ ᱠᱚᱞᱮ ᱞᱟᱫᱮᱭᱮᱫᱼᱟ ᱞᱮ᱾ ᱮᱱᱠᱷᱟᱱ ᱟᱨ ᱦᱮᱡ ᱦᱚᱸ ᱵᱟᱝ ᱥᱟᱱᱟ ᱠᱟᱱ ᱛᱟᱦᱮᱱᱟ᱾ ᱟᱫᱚ ᱪᱤᱠᱟᱹᱭᱟᱢ, ᱵᱟᱵᱟ ᱛᱟᱹᱠᱤᱱᱟᱜ ᱚᱯᱷᱤᱥ ᱦᱚᱸ ᱢᱮᱱᱟᱜᱼᱟ ᱟᱨ ᱟᱞᱮᱭᱟᱜ ᱠᱞᱟᱥ ᱦᱚᱸ, ᱮᱠᱡᱟᱢ ᱠᱚ, ᱚᱱᱟ ᱦᱚᱸ ᱢᱮᱱᱟᱜᱼᱟ᱾ ᱮᱱᱠᱷᱟᱱ ᱢᱟ ᱦᱮᱡ ᱜᱮ ᱯᱟᱲᱟᱜᱼᱟ᱾ ᱟᱨ ᱵᱤᱴᱤ ᱦᱚᱸ ᱟᱡ ᱫᱚ ᱢᱚᱱᱮ ᱠᱟᱫᱮ ᱵᱟᱝ, ᱤᱧ ᱦᱚᱸᱧ ᱪᱟᱞᱟᱜ ᱠᱟᱱᱟ, ᱛᱚ ᱟᱡ ᱢᱟ ᱵᱟᱭ ᱪᱟᱞᱟᱜ ᱠᱟᱱᱟᱭ᱾ ᱮᱱᱠᱷᱟᱱ ᱩᱱᱤ ᱦᱚᱸ ᱫᱚᱢᱮ ᱞᱮ ᱢᱤᱥ ᱮᱫᱟᱞᱮ᱾ ᱵᱤᱴᱤ ᱠᱚ ᱫᱮ, ᱵᱤᱴᱤ ᱠᱚ ᱫᱮ, ᱢᱟᱢᱩ ᱠᱚ᱾ ᱵᱤᱴᱤ ᱫᱚ ᱢᱟ ᱠᱮ ᱵᱟᱭ ᱟᱲᱟᱜᱮᱫ ᱛᱟᱦᱮᱱᱟᱭ᱾ ᱮᱱᱠᱷᱟᱱ ᱪᱟᱞᱟᱣ ᱮᱱᱟᱞᱮ ᱟᱨ ᱱᱚᱜᱼᱚᱭ ᱛᱚ ᱵᱟᱥ ᱞᱮ ᱫᱮᱡ ᱮᱱᱟ, ᱧᱤᱫᱟᱹ ᱠᱟᱴᱟᱣ ᱮᱱᱟ ᱟᱨ ᱵᱷᱩᱵᱽᱱᱮᱥᱚᱨ ᱦᱚᱸᱞᱮ ᱥᱮᱴᱮᱨ ᱮᱱᱟ᱾ ᱟᱫᱚ ᱱᱤᱛ ᱱᱤᱛ ᱜᱮ ᱵᱮᱨᱮᱫ ᱦᱩᱭ ᱠᱟᱱᱟ ᱥᱞᱤᱯᱟᱨ ᱠᱷᱚᱱ᱾ ᱥᱮᱴᱮᱨ ᱮᱱᱛᱮ ᱵᱮᱜᱽ ᱠᱚᱞᱮ ᱟᱬᱜᱚ ᱠᱮᱫᱟᱞᱮ, ᱤᱱᱟᱹ ᱯᱚᱨᱮ ᱚᱲᱟᱜ ᱥᱮᱱ ᱞᱮ ᱦᱮᱡ ᱮᱱᱟ᱾ ᱟᱫᱚ ᱱᱚᱜᱼᱚᱭ ᱱᱚᱣᱟ ᱵᱷᱤᱰᱤᱭᱳ ᱦᱚᱸ ᱱᱚᱝᱠᱟ ᱜᱮ ᱛᱟᱦᱮᱸ ᱠᱟᱱᱟ ᱜᱚᱢᱦᱟ ᱯᱚᱨᱚᱵᱽ ᱨᱮᱱᱟᱜ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱯᱮ ᱟᱨ ᱠᱚᱢᱮᱱᱴᱥ ᱯᱮ᱾ ᱟᱨ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱜᱮᱭᱟ ᱯᱮ ᱛᱚ ᱪᱮᱱᱮᱞ ᱥᱟᱵᱥᱠᱨᱟᱭᱤᱵ ᱛᱚᱨᱟ ᱠᱟᱜ ᱯᱮ ᱵᱮᱞ ᱵᱟᱴᱚᱱ ᱚᱛᱟ ᱠᱟᱛᱮ᱾ ᱢᱟ ᱛᱚᱵᱮ ᱥᱟᱱᱟᱢ ᱠᱚ ᱜᱚᱰ ᱟᱨ ᱡᱚᱦᱟᱨ᱾